ᱱᱚᱜᱼᱚᱭ ᱱᱚᱝᱠᱟᱧ ᱪᱟᱜᱟᱫ ᱟᱠᱟᱫᱼᱟ, ᱱᱚᱝᱠᱟ ᱦᱟᱯ ᱪᱟᱜᱟᱫ ᱦᱩᱭᱩᱜᱼᱟ, ᱯᱩᱨᱟᱹ ᱫᱚ ᱵᱟᱝ ᱪᱟᱜᱟᱫ ᱦᱩᱭᱩᱜᱼᱟ, ᱯᱩᱨᱟᱹ ᱪᱟᱜᱟᱫ ᱞᱮᱠᱷᱟᱱ ᱵᱟᱝ ᱜᱟᱱᱚᱜᱼᱟ᱾ ᱱᱚᱝᱠᱟ ᱦᱟᱯ ᱪᱟᱜᱟᱫ ᱠᱟᱛᱮ ᱱᱚᱝᱠᱟ ᱦᱩᱭᱩᱜᱼᱟ᱾ ᱤᱭᱟᱹ ᱨᱮ᱾ ᱚᱱᱮ ᱚᱱᱠᱟ ᱪᱟᱜᱟᱫ ᱠᱟᱛᱮ ᱚᱱᱮ ᱵᱟᱹᱭᱥᱟᱹᱣ ᱮᱱᱟ᱾ ᱛᱟᱯᱚᱨ ᱡᱷᱚᱛᱚ ᱜᱮ ᱱᱤᱝᱠᱟᱹ ᱠᱟᱛᱮ, ᱱᱤᱝᱠᱟᱹ ᱦᱟᱹᱵᱤᱡ ᱜᱮ ᱪᱟᱜᱟᱫ ᱠᱟᱛᱮ ᱱᱚᱝᱠᱟ ᱞᱟᱜᱟᱣ ᱦᱩᱭᱩᱜᱼᱟ᱾ ᱛᱟᱯᱚᱨ ᱱᱚᱣᱟ ᱨᱮ ᱯᱚᱨᱦᱟ ᱦᱩᱭᱩᱜᱼᱟ, ᱱᱚᱣᱟ ᱫᱷᱟᱨᱮ ᱛᱮᱜᱮ ᱞᱟᱜᱟᱣ ᱦᱩᱭᱩᱜᱼᱟ, ᱱᱚᱜᱼᱚᱭ ᱱᱚᱣᱟ ᱫᱷᱟᱨᱮ ᱛᱮ᱾ ᱮᱴᱟᱜ ᱫᱷᱟᱨᱮ ᱛᱮ ᱞᱟᱜᱟᱣ ᱞᱮᱠᱷᱟᱱ ᱵᱟᱭ ᱜᱟᱱᱚᱜᱼᱟ᱾ ᱪᱟᱵᱟ᱾ ᱭᱟ᱾ ᱛᱚ ᱱᱚᱜᱼᱚᱭ ᱱᱚᱝᱠᱟ ᱱᱚᱴᱤᱧ ᱞᱟᱜᱟᱣᱟ ᱡᱷᱚᱛᱚ ᱱᱚᱝᱠᱟ ᱜᱮ ᱦᱟᱯ ᱦᱟᱯ ᱪᱟᱜᱟᱫ ᱠᱟᱛᱮ᱾ ᱵᱮᱨᱮᱫ ᱢᱮ ᱵᱟᱵᱟ, ᱥᱚᱡᱷᱮᱜ ᱢᱮ᱾ ᱱᱚᱜᱼᱚ ᱱᱚᱝᱠᱟ ᱛᱟᱦᱚᱞᱮ ᱡᱷᱚᱛᱚ ᱱᱚᱜᱼᱚ ᱱᱚᱝᱠᱟ ᱠᱟᱛᱮ ᱯᱚᱨᱦᱟᱣ ᱤᱫᱤ ᱦᱩᱭᱩᱜᱼᱟ᱾ ᱧᱮᱞ ᱛᱟᱵᱚᱱ ᱯᱮ᱾ ᱩᱞᱴᱟᱹ ᱫᱷᱟᱨᱮ ᱛᱮ ᱱᱚᱝᱠᱟ ᱛᱮ ᱜᱚᱛᱟᱣ ᱞᱮᱠᱷᱟᱡ ᱵᱟᱭ ᱜᱟᱱᱚᱜᱼᱟ᱾ ᱚᱱᱠᱟᱜᱮ ᱢᱤᱫ ᱥᱚᱡᱷᱮ ᱥᱚᱡᱷᱮ ᱯᱚᱨᱦᱟᱣ ᱤᱫᱤᱭᱟ᱾ ᱛᱮ ᱪᱟᱜᱟᱫ ᱟᱠᱟᱱᱟ, ᱚᱱᱟ ᱫᱷᱟᱨᱮ ᱛᱮᱜᱮ ᱱᱚᱝᱠᱟ ᱵᱟᱭ ᱦᱩᱭᱩᱜᱼᱟ᱾ ᱢᱤᱫᱴᱮᱱ ᱢᱤᱫᱴᱮᱱ ᱵᱟᱭ ᱦᱩᱭᱩᱜᱼᱟ ᱚᱱᱠᱟ᱾ ᱵᱷᱟᱜᱮ ᱞᱮᱠᱟ ᱧᱮᱞ ᱯᱮ, ᱵᱩᱡᱷᱟᱹᱣ ᱫᱟᱲᱮᱭᱟᱜ ᱠᱟᱱᱟ ᱯᱮ ᱥᱮ ᱵᱟᱝ? ᱱᱚᱝᱠᱟ᱾ ᱦᱮᱸ᱾ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱱᱤᱛᱚᱜ ᱟᱨᱚ ᱵᱷᱟᱜᱮ ᱞᱮᱠᱟ ᱠᱷᱟᱹᱞᱤ ᱵᱮᱱᱟᱣ ᱴᱟᱜ ᱜᱮᱞᱮ ᱵᱷᱤᱰᱤᱭᱳ ᱞᱮ ᱠᱚᱨᱟᱣ ᱛᱮ ᱟᱨᱚ ᱢᱤᱫ ᱫᱷᱟᱣ ᱠᱳᱞ ᱟᱯᱮᱭᱟᱞᱮ, ᱠᱷᱟᱹᱞᱤ ᱵᱮᱱᱟᱣ ᱟᱨᱠᱤ᱾ ᱡᱟᱥᱴ ᱚᱠᱟ ᱞᱮᱠᱟ ᱵᱟᱹᱭ ᱛᱮ ᱠᱷᱟᱹᱞᱤ ᱵᱮᱱᱟᱣ ᱨᱮᱭᱟᱜ ᱵᱷᱤᱰᱤᱭᱳ ᱠᱷᱟᱱ ᱫᱚ ᱜᱮᱫ ᱟᱹᱜᱩ, ᱜᱮᱫ ᱟᱹᱜᱩ ᱫᱚ ᱢᱟᱱᱮ ᱵᱟᱝ ᱞᱚᱝᱚᱜᱼᱟ ᱟᱨᱠᱤ᱾ ᱠᱷᱟᱹᱞᱤ ᱵᱮᱱᱟᱣ ᱨᱮᱭᱟᱜ ᱞᱮ ᱪᱮᱫ ᱟᱯᱮᱭᱟ᱾ ᱱᱚᱜᱼᱚᱭ ᱛᱟᱦᱚᱞᱮ ᱞᱮᱠᱷᱟ ᱫᱟᱹᱧ ᱛᱤᱱᱟᱹᱜ ᱦᱩᱭᱩᱜ ᱠᱟᱱᱟ, 1, 2, 3, 4, 5, 6, 7, 8, 9᱾ ᱱᱚᱴᱤ ᱦᱮᱡ ᱦᱩᱭ ᱠᱟᱱᱟ᱾ ᱛᱟᱯᱚᱨ ᱱᱚᱣᱟ ᱛᱟᱞᱟ ᱨᱮᱱᱟᱜ ᱫᱚ ᱠᱟᱹᱡ ᱨᱟᱠᱟᱵ ᱧᱚᱜ ᱦᱩᱭᱩᱜᱼᱟ, ᱱᱚᱣᱟ ᱯᱩᱱᱭᱟ ᱠᱚᱫᱚ ᱞᱟᱛᱟᱨ ᱧᱚᱜ ᱦᱩᱭᱩᱜᱼᱟ᱾ ᱛᱟᱯᱚᱨ ᱱᱚᱣᱟ ᱫᱷᱟᱨᱮ ᱛᱮ ᱱᱚᱜᱼᱚᱭ ᱢᱮᱱᱟᱜᱼᱟ ᱥᱮ ᱡᱟᱦᱟᱸ, ᱚᱱᱟ ᱜᱮ ᱨᱟᱠᱟᱵ ᱦᱩᱭᱩᱜᱼᱟ᱾ ᱱᱚᱜᱼᱚᱭ ᱱᱚᱰᱮ ᱡᱟᱦᱟᱸ ᱯᱳᱭᱞᱳ ᱨᱮ ᱢᱮᱱᱟᱜᱼᱟ ᱥᱮ, ᱚᱱᱟᱴᱟᱜ ᱨᱮ ᱱᱚᱝᱠᱟ ᱛᱟᱵ ᱦᱩᱭᱩᱜᱼᱟ ᱡᱷᱚᱛᱚ ᱜᱮ᱾ ᱛᱟᱯᱚᱨ ᱤᱱᱟᱹ ᱯᱚᱨᱮ ᱨᱮᱱᱟᱜ ᱫᱚ ᱯᱚᱨᱮ ᱛᱟᱵ ᱦᱩᱭᱩᱜᱼᱟ, ᱱᱚᱜᱼᱚ ᱱᱚᱝᱠᱟ᱾ ᱱᱚᱝᱠᱟ ᱛᱟᱵ ᱟᱞᱚᱵᱤᱱ ᱱᱚᱛᱮ, ᱟᱞᱚᱵᱤᱱ ᱱᱚᱛᱮ ᱟᱹᱜᱩᱭ ᱛᱮ᱾ ᱱᱚᱝᱠᱟ ᱛᱟᱵ ᱤᱫᱤ ᱦᱩᱭᱩᱜᱼᱟ ᱡᱷᱚᱛᱚ ᱜᱮ᱾ ᱱᱚᱜᱼᱚᱭ ᱱᱚᱝᱠᱟ᱾ ᱛᱟᱯᱚᱨ ᱟᱨᱦᱚᱸ ᱱᱚᱣᱟ ᱫᱷᱟᱨᱮᱱᱟᱜ ᱫᱚ ᱱᱚᱣᱟ ᱫᱷᱟᱨᱮ ᱛᱮᱜᱮ, ᱡᱟᱦᱟᱸ ᱛᱟᱞᱟ ᱨᱮ ᱢᱮᱱᱟᱜᱼᱟ, ᱚᱱᱟ ᱡᱟᱦᱟᱸᱧ ᱩᱥᱩᱞ ᱱᱚᱜᱼᱚ ᱱᱚᱣᱟᱴᱟᱜ ᱤᱧ ᱨᱟᱠᱟᱵ ᱟᱠᱟᱫᱼᱟ, ᱱᱚᱣᱟᱴᱟᱜ ᱨᱮᱫᱚ ᱵᱟᱝ ᱛᱟᱵ ᱦᱩᱭᱩᱜᱼᱟ᱾ ᱡᱟᱦᱟᱸ ᱱᱚᱣᱟ ᱯᱚᱱᱭᱟ ᱢᱮᱱᱟᱜᱼᱟ, ᱚᱱᱟᱴᱟᱜ ᱨᱮᱜᱮ ᱱᱚᱜᱼᱚ ᱱᱚᱝᱠᱟ ᱛᱟᱵ ᱤᱫᱤ ᱦᱩᱭᱩᱜᱼᱟ᱾ ᱡᱷᱚᱛᱚ ᱨᱮ᱾ ᱱᱚᱜᱼᱚᱭ ᱱᱤᱛᱚᱜ ᱱᱚᱜᱼᱚ ᱱᱚᱝᱠᱟ ᱧᱮᱞ ᱮᱱᱟ᱾ ᱛᱟᱨᱯᱚᱨ ᱱᱚᱜᱼᱚ ᱱᱚᱣᱟ ᱡᱟᱦᱟᱸᱧ ᱢᱤᱫᱴᱟᱝ ᱤᱧ ᱫᱚᱦᱚ ᱟᱠᱟᱫ ᱫᱚ ᱩᱥᱩᱞ ᱨᱮ, ᱚᱱᱟ ᱫᱚ ᱱᱚᱝᱠᱟ ᱥᱚᱡᱷᱮ ᱜᱮ ᱛᱟᱦᱮᱱᱟ᱾ ᱛᱟᱨᱯᱚᱨ ᱱᱚᱰᱮ ᱱᱚᱝᱠᱟ ᱟᱲᱟᱜ ᱠᱟᱛᱮ ᱟᱡ ᱛᱮᱜᱮ ᱱᱚᱛᱮ ᱦᱤᱡᱩᱜᱼᱟ᱾ ᱛᱟᱨᱯᱚᱨ ᱱᱚᱣᱟ ᱠᱚ ᱱᱚᱝᱠᱟ ᱥᱚᱡᱷᱮ ᱦᱩᱭᱩᱜᱼᱟ᱾ ᱡᱮᱢᱚᱱ ᱱᱚᱰᱮ ᱟᱞᱚ ᱛᱟᱵᱚᱜ ᱢᱟ᱾ ᱱᱚᱜᱼᱚᱭ ᱱᱚᱣᱟ ᱠᱚ ᱱᱚᱝᱠᱟ ᱠᱤᱫᱟᱹᱧ᱾ ᱛᱟᱨᱯᱚᱨ ᱡᱷᱚᱛᱚ ᱥᱚᱡᱷᱮᱭᱮᱱᱟ᱾ ᱱᱚᱜᱼᱚᱭ ᱱᱚᱰᱮ ᱠᱚᱭᱚᱜ ᱯᱮ᱾ ᱪᱮᱫᱠᱟ ᱵᱮᱱᱟᱜ ᱠᱟᱱᱟ ᱛᱟᱦᱚᱞᱮ? ᱱᱚᱜᱼᱚᱭ ᱱᱚᱝᱠᱟ ᱵᱮᱱᱟᱣ ᱮᱱᱟ᱾ ᱱᱚᱜᱼᱚᱭ ᱱᱚᱝᱠᱟᱧ ᱵᱮᱱᱟᱣ ᱠᱮᱫᱟ᱾ ᱱᱚᱣᱟ ᱫᱚ ᱱᱚᱴᱤ ᱨᱮᱱᱟᱜ ᱤᱧ ᱵᱮᱱᱟᱣ ᱠᱟᱫᱟ, ᱟᱨᱚ ᱢᱚᱬᱮ ᱜᱚᱴᱟᱝ ᱨᱮᱱᱟᱜ ᱦᱚᱸ ᱜᱟᱱᱚᱜᱼᱟ᱾ ᱚᱱᱟ ᱵᱷᱟᱜᱮ ᱞᱮᱠᱟ ᱫᱮᱠᱷᱟᱣ ᱢᱮ, ᱵᱷᱟᱜᱮ ᱞᱮᱠᱟ ᱫᱮᱠᱷᱟᱣ ᱢᱮ᱾ ᱥᱟᱛᱴᱤ ᱨᱮᱱᱟᱜ ᱦᱚᱸ ᱜᱟᱱᱚᱜᱼᱟ, 11ᱴᱤ ᱨᱮᱱᱟᱜ ᱦᱚᱸ ᱜᱟᱱᱚᱜᱼᱟ᱾ ᱚᱱᱟ ᱠᱚ ᱟᱨᱚ ᱜᱟᱹᱲᱤᱡ ᱱᱚᱝᱠᱟ, ᱚᱱᱟ ᱠᱚ ᱟᱨᱚ ᱜᱟᱹᱲᱤᱡ ᱦᱩᱭᱩᱜᱼᱟ, ᱟᱨᱚ ᱢᱩᱲᱟᱹᱣ ᱦᱩᱭᱩᱜᱼᱟ᱾ ᱢᱟ, ᱚᱠᱟ ᱫᱟᱞ ᱦᱩᱭᱩᱜᱼᱟ, ᱵᱟᱝ? ᱱᱚᱣᱟ ᱦᱚᱸ ᱱᱤᱝᱠᱟᱹ ᱠᱟᱛᱮ ᱦᱚᱸ ᱞᱟᱜᱟᱣ ᱜᱟᱱᱚᱜ ᱜᱮᱭᱟ ᱜᱟᱱ ᱫᱚ, ᱱᱚᱝᱠᱟ᱾ ᱚᱱᱠᱟ ᱠᱟᱛᱮ ᱦᱚᱸ ᱜᱟᱱᱚᱜᱼᱟ, ᱠᱤᱱᱛᱩ ᱞᱟᱹᱴᱩᱢ ᱠᱟᱛᱮ ᱫᱚ ᱟᱨᱚ ᱪᱮᱦᱨᱟ ᱧᱚᱜ ᱧᱮᱞᱚᱜᱼᱟ ᱟᱨᱠᱤ᱾ ᱞᱟᱹᱴᱩᱢ ᱠᱟᱛᱮ ᱚᱠᱟ ᱞᱮᱠᱟ ᱞᱟᱹᱴᱩᱢ ᱦᱩᱭᱩᱜᱼᱟ, ᱚᱠᱟ ᱞᱮᱠᱟ ᱠᱟᱴᱤᱝ ᱦᱩᱭᱩᱜᱼᱟ, ᱫᱮᱠᱷᱟᱣ ᱠᱟᱱᱟ᱾ ᱧᱮᱞᱚᱜ ᱠᱟᱱᱟ ᱱᱚᱜᱼᱚᱭ᱾ ᱦᱟᱯᱮ, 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 ᱵᱟᱹᱵᱩ ᱧᱮᱞ᱾ ᱱᱚᱜᱼᱚᱭ ᱧᱮᱞ ᱛᱟᱵᱚᱱ ᱯᱮ, ᱚᱱᱠᱟ ᱧᱮᱞᱚᱜ ᱠᱟᱱᱟ᱾ ᱚᱱᱮ ᱚᱱᱠᱟ ᱵᱮᱱᱟᱣ ᱠᱟᱛᱮᱧ ᱫᱮᱠᱷᱟᱣ ᱟᱯᱮ ᱠᱟᱱᱟ, ᱪᱮᱫᱠᱟ ᱜᱟᱱᱚᱜ ᱠᱟᱱᱟ ᱥᱮ ᱵᱟᱝ᱾ ᱟᱹᱪᱩᱨᱚᱜ ᱢᱮ, ᱟᱹᱪᱩᱨᱚᱜ ᱢᱮ ᱚᱱᱛᱮ ᱠᱟᱹᱴᱤᱡ, ᱛᱟᱭᱱᱚᱢ ᱥᱮᱫ ᱫᱮᱠᱷᱟᱣ ᱠᱚᱢ, ᱛᱟᱭᱱᱚᱢ ᱥᱮᱫ᱾ ᱛᱟᱭᱱᱚᱢ ᱥᱮᱫ ᱫᱮᱠᱷᱟᱣ ᱠᱚᱢ᱾ ᱦᱳᱭ, ᱦᱳᱭ᱾ ᱦᱳᱭ, ᱚᱱᱠᱟ ᱠᱚᱪᱮ ᱠᱚᱪᱮ, ᱦᱳᱭ, ᱚᱱᱟ ᱠᱚᱪᱮ, ᱦᱳᱭ᱾ ᱱᱚᱝᱠᱟ᱾ ᱟᱪᱪᱷᱟ᱾ ᱱᱚᱜᱼᱚ ᱱᱚᱝᱠᱟ ᱞᱟᱜᱟᱣ ᱛᱟᱵᱚᱱ ᱯᱮ᱾ ᱛᱟᱞᱟ ᱨᱮᱦᱚᱸ ᱯᱮ ᱞᱟᱜᱟᱣ ᱫᱟᱲᱮᱭᱟᱜᱼᱟ, ᱛᱟᱞᱟ ᱨᱮᱦᱚᱸ ᱞᱟᱜᱟᱣ ᱜᱟᱱᱚᱜᱼᱟ᱾ ᱢᱟ ᱛᱚᱵᱮ ᱴᱷᱤᱠ ᱜᱮᱭᱟ᱾